ᱟᱨ ᱨᱮᱰᱤ ᱯᱮ, ᱟᱨ ᱚᱱᱟ ᱫᱚᱵᱚᱱ ᱧᱟᱢᱟ ᱢᱟᱛᱷᱟᱭ ᱵᱷᱟᱹᱜᱤ ᱥᱚᱢᱵᱟᱫ ᱟᱨ 5 ᱨᱮᱭᱟᱜ 3 ᱠᱟᱹᱞᱤ ᱠᱷᱚᱱ ᱵᱚᱱ ᱯᱟᱲᱦᱟᱣᱟ᱾ ᱦᱟᱞᱮᱞᱩᱭᱟ᱾ ᱡᱤᱥᱩ ᱢᱟᱹᱥᱤ, ᱱᱚᱣᱟ ᱫᱚ ᱵᱩᱨᱩ ᱵᱤᱱᱛᱤ ᱨᱮᱭᱟᱜ ᱠᱟᱛᱷᱟ ᱵᱚᱱ ᱧᱟᱢ ᱮᱫᱟ᱾ ᱡᱤᱥᱩ ᱢᱟᱹᱥᱤ ᱜᱟᱞᱢᱟᱨᱟᱜ ᱠᱟᱱᱟ ᱟᱨ ᱱᱚᱝᱠᱟᱱᱟᱜ ᱠᱟᱛᱷᱟᱭ ᱜᱟᱞᱢᱟᱨᱟᱜ ᱠᱟᱱᱟ, ᱢᱚᱱ ᱨᱮᱭᱟᱜ ᱠᱟᱛᱷᱟ᱾ ᱦᱟᱞᱮᱞᱩᱭᱟ, ᱦᱟᱞᱮᱞᱩᱭᱟ᱾ ᱢᱚᱱ ᱨᱮᱭᱟᱜ ᱠᱟᱛᱷᱟ ᱪᱤᱠᱟᱹᱜ ᱠᱟᱱᱟᱭ? ᱜᱟᱞᱢᱟᱨᱟᱜ ᱠᱟᱱᱟᱭ᱾ ᱦᱟᱞᱮᱞᱩᱭᱟ᱾ ᱮᱱᱛᱮ ᱡᱤᱥᱩ ᱢᱟᱹᱥᱤ ᱫᱚ ᱥᱚᱵ ᱥᱚᱢᱚᱭ ᱢᱟᱱᱮ ᱵᱷᱤᱛᱨᱤ ᱨᱮᱭᱟᱜ ᱜᱟᱞᱢᱟᱨᱟᱜ ᱠᱟᱱ ᱛᱟᱦᱮᱱᱟ᱾ ᱢᱚᱱ ᱨᱮ ᱚᱠᱟᱴᱟᱜ ᱪᱟᱞᱟᱜ ᱠᱟᱱ ᱛᱟᱦᱮᱱᱟ, ᱚᱱᱟ ᱠᱚᱜᱮ ᱜᱟᱞᱢᱟᱨᱟᱜ ᱠᱟᱱ ᱛᱟᱦᱮᱱᱟ᱾ ᱢᱚᱱ ᱨᱮ ᱦᱚᱲ ᱪᱮᱫ ᱠᱚ ᱦᱩᱫᱤᱥᱚᱜ ᱠᱟᱱ ᱛᱟᱦᱮᱱᱟ, ᱚᱱᱟᱭ ᱜᱟᱞᱢᱟᱨᱟᱜ ᱠᱟᱱ ᱛᱟᱦᱮᱸ ᱠᱟᱱᱟ᱾ ᱦᱟᱞᱮᱞᱩᱭᱟ, ᱦᱟᱞᱮᱞᱩᱭᱟ᱾ ᱟᱨ ᱚᱱᱟ ᱛᱮᱜᱮ ᱱᱚᱰᱮ ᱢᱮᱱᱫᱟ, ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱱᱟ, ᱩᱱᱠᱩᱣᱟᱜ ᱠᱟᱱ ᱜᱮᱭᱟ ᱥᱮᱨᱢᱟ ᱨᱟᱡᱽ ᱫᱚ᱾ ᱦᱟᱞᱮᱞᱩᱭᱟ, ᱦᱟᱞᱮᱞᱩᱭᱟ᱾ ᱫᱩᱞᱟᱹᱲᱤᱭᱟᱜ ᱢᱚᱱ ᱨᱮᱭᱟᱜ ᱠᱟᱛᱷᱟᱢ ᱢᱮᱱ ᱞᱮᱠᱷᱟᱱ, ᱢᱚᱱ ᱫᱚ ᱟᱹᱰᱤ ᱢᱟᱨᱟᱝ ᱫᱩᱱᱤᱭᱟᱹ ᱠᱟᱱᱟ᱾ ᱦᱟᱞᱮᱞᱩᱭᱟ᱾ ᱢᱚᱱ ᱫᱚ ᱟᱹᱰᱤ ᱢᱟᱨᱟᱝ ᱥᱤᱨᱡᱚᱱ ᱠᱟᱱᱟ, ᱢᱚᱱ ᱫᱚ ᱟᱹᱰᱤ ᱢᱟᱨᱟᱝ ᱫᱤᱥᱚᱢ ᱦᱚᱭ ᱫᱚᱢ ᱢᱮᱱ ᱫᱟᱲᱮ ᱠᱮᱭᱟ ᱤᱥᱚᱨᱟᱜ᱾ ᱟᱨ ᱱᱚᱣᱟ ᱢᱚᱱ ᱫᱚ, ᱮᱱᱛᱮ ᱢᱚᱱ ᱡᱟᱦᱟᱸᱭ ᱵᱚᱱ ᱧᱮᱞ ᱧᱟᱢ ᱠᱟᱜᱼᱟ? ᱵᱟᱝ, ᱦᱮᱸ ᱥᱮ ᱵᱟᱝ? ᱟᱢ ᱱᱤᱛᱚᱜ ᱪᱮᱫ ᱮᱢ ᱦᱩᱫᱤᱥᱚᱜ ᱠᱟᱱᱟ, ᱪᱮᱫ ᱞᱮᱠᱟᱢ ᱜᱩᱱᱟᱹᱱᱚᱜ ᱠᱟᱱᱟ, ᱪᱮᱫ ᱞᱮᱠᱟᱱ ᱦᱚᱲ ᱠᱟᱱᱟᱢ, ᱚᱠᱚᱭ ᱦᱚᱸ ᱵᱟᱭ ᱧᱮᱞ ᱧᱟᱢ ᱮᱫᱟ, ᱤᱧ ᱦᱚᱸ ᱵᱟᱝ, ᱩᱱᱤ ᱦᱚᱸ ᱵᱟᱝ, ᱟᱨ ᱤᱧ ᱦᱚᱸ ᱵᱟᱝ, ᱦᱮᱸ ᱥᱮ ᱵᱟᱝ? ᱛᱤᱱᱟᱹᱜ ᱵᱟᱹᱲᱤᱡ ᱱᱤᱭᱟᱹ ᱥᱚᱢᱚᱭ ᱨᱮᱢ ᱦᱩᱫᱤᱥᱚᱜ ᱠᱟᱱᱟ, ᱚᱱᱟ ᱦᱚᱸ ᱚᱠᱚᱭ ᱦᱚᱸ ᱵᱟᱭ ᱵᱟᱰᱟᱭᱟ, ᱦᱮᱸ ᱥᱮ ᱵᱟᱝ? ᱦᱟᱞᱮᱞᱩᱭᱟ᱾ ᱱᱤᱭᱟᱹ ᱥᱚᱢᱚᱭ ᱨᱮ ᱛᱤᱱᱟᱹᱜ ᱵᱷᱟᱹᱜᱤᱭᱟᱜ ᱮᱢ ᱦᱩᱫᱤᱥᱚᱜ ᱠᱟᱱᱟ, ᱚᱱᱟ ᱫᱚ ᱟᱢ ᱜᱮᱢ ᱵᱟᱰᱟᱭᱟ᱾ ᱮᱱᱛᱮ ᱚᱱᱟ ᱢᱚᱱ ᱫᱚ ᱫᱩᱞᱟᱹᱲᱤᱭᱟᱹ ᱤᱥᱚᱨᱮ ᱧᱮᱞ ᱞᱮᱫ ᱠᱟᱱᱟ᱾ ᱤᱥᱚᱨ ᱵᱟᱵᱟ ᱥᱟᱢᱟᱝ ᱨᱮᱫᱚ ᱚᱱᱟ ᱢᱚᱱ ᱫᱚ ᱚᱴᱟᱜ ᱜᱮᱭᱟ᱾ ᱦᱟᱞᱮᱞᱩᱭᱟ, ᱦᱟᱞᱮᱞᱩᱭᱟ᱾ ᱚᱱᱟ ᱢᱚᱱ ᱵᱷᱤᱛᱨᱤ ᱫᱚ ᱢᱟᱨᱥᱟᱞ ᱜᱮ ᱧᱮᱞᱚᱜ ᱠᱟᱱᱟ᱾ ᱩᱱᱤ ᱤᱥᱚᱨ ᱫᱚ ᱚᱱᱟ ᱢᱚᱱ ᱵᱷᱤᱛᱨᱤ ᱫᱚ ᱢᱟᱨᱥᱟᱞ ᱜᱮ ᱧᱮᱞ ᱮᱫᱟ᱾ ᱦᱟᱞᱮᱞᱩᱭᱟ᱾ ᱟᱨ ᱡᱤᱥᱩ ᱢᱟᱹᱥᱤ ᱫᱚ ᱚᱱᱟ ᱢᱚᱱ ᱨᱮᱭᱟᱜ ᱠᱟᱛᱷᱟ ᱜᱮ ᱜᱟᱞᱢᱟᱨᱟᱜ ᱠᱟᱱᱟ᱾ ᱟᱨ ᱚᱱᱟ ᱛᱮᱜᱮ ᱡᱤᱥᱩ ᱢᱟᱹᱥᱤ ᱛᱤᱱ ᱨᱮ ᱯᱨᱚᱪᱟᱨ ᱮ ᱮᱦᱚᱵ ᱠᱮᱫᱟ, ᱪᱮᱫ ᱮ ᱯᱨᱚᱪᱟᱨ ᱠᱮᱫᱟ? ᱢᱚᱱ ᱟᱹᱪᱩᱨ ᱯᱮ, ᱮᱱᱛᱮ ᱥᱮᱨᱢᱟ ᱨᱟᱡᱽ ᱫᱚ ᱪᱤᱠᱟᱹᱣ ᱠᱟᱱᱟ? ᱥᱩᱨ ᱠᱟᱱᱟ᱾ ᱦᱟᱞᱮᱞᱩᱭᱟ, ᱦᱟᱞᱮᱞᱩᱭᱟ᱾ ᱢᱚᱱ ᱚᱠᱟᱨᱮ ᱢᱮᱱᱟᱜᱼᱟ? ᱢᱤᱫᱴᱮᱡ ᱛᱟᱞᱟ ᱩᱛᱟᱹᱨ ᱡᱟᱭᱜᱟ ᱨᱮ, ᱦᱮᱸ ᱥᱮ ᱵᱟᱝ? ᱦᱟᱞᱮᱞᱩᱭᱟ᱾ ᱤᱥᱚᱨ ᱵᱟᱵᱟ ᱚᱱᱟ ᱢᱚᱱ ᱫᱚ ᱟᱹᱰᱤ ᱛᱟᱞᱟ ᱩᱛᱟᱹᱨ ᱡᱟᱭᱜᱟ ᱨᱮ ᱵᱮᱱᱟᱣ ᱠᱟᱜᱼᱟ, ᱡᱮᱢᱚᱱ ᱚᱸᱰᱮ ᱛᱟᱦᱮᱸ ᱫᱟᱲᱮᱭᱟᱜ᱾ ᱦᱟᱞᱮᱞᱩᱭᱟ, ᱦᱟᱞᱮᱞᱩᱭᱟ᱾ ᱤᱥᱚᱨ ᱵᱟᱵᱟ ᱞᱟᱹᱜᱤᱫ ᱚᱲᱟᱜ ᱪᱮᱫ ᱞᱮᱠᱟ ᱵᱚᱱ ᱵᱮᱱᱟᱣ ᱠᱮᱭᱟ ᱡᱮ ᱩᱱᱤ ᱛᱟᱦᱮᱸ ᱠᱚᱜ ᱫᱟᱲᱮᱭᱟᱜᱼᱟ ᱵᱚᱱ? ᱚᱱᱟ ᱛᱮᱜᱮ ᱤᱥᱚᱨ ᱫᱚᱭ ᱵᱮᱱᱟᱣ ᱠᱟᱜᱼᱟ ᱚᱱᱟ ᱚᱲᱟᱜ ᱟᱡ ᱛᱟᱦᱮᱱ ᱞᱟᱹᱜᱤᱫ, ᱚᱱᱟ ᱫᱚ ᱟᱢ ᱟᱨ ᱤᱧ ᱠᱟᱱᱟ ᱞᱟᱝ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱨ ᱚᱱᱟ ᱯᱨᱚᱵᱷᱩᱭ ᱢᱮᱱᱮᱫ ᱠᱟᱱᱟ, ᱤᱧ ᱯᱨᱚᱵᱷᱩ ᱜᱮ ᱢᱚᱱ ᱚᱱᱛᱚᱨ ᱫᱚᱧ ᱪᱤᱠᱟᱹᱣ ᱠᱟᱜ ᱟᱹᱧ, ᱥᱤᱨᱡᱟᱹᱣ ᱠᱟᱜ ᱟᱹᱧ᱾ ᱦᱟᱞᱮᱞᱩᱭᱟ᱾ ᱟᱵᱚᱣᱟᱜ ᱢᱚᱱ ᱚᱱᱛᱚᱨ ᱥᱤᱨᱡᱟᱹᱣᱤᱡ ᱫᱚ ᱩᱱᱤ ᱯᱨᱚᱵᱷᱩ ᱠᱟᱱᱟᱭ, ᱚᱠᱚᱭ ᱫᱚ ᱵᱤᱥᱣᱟᱥ ᱛᱮᱵᱚᱱ ᱧᱮᱞ ᱧᱟᱢᱮ ᱠᱟᱱ ᱟᱵᱚᱨᱮᱱ ᱵᱟᱵᱟ ᱢᱮᱱᱛᱮ᱾ ᱦᱟᱞᱮᱞᱩᱭᱟ᱾ ᱦᱟᱞᱮᱞᱩᱭᱟ᱾ ᱟᱨ ᱩᱱᱤ ᱯᱨᱚᱵᱷᱩᱭ ᱠᱷᱚᱡᱽ ᱠᱟᱱᱟ ᱚᱱᱟ ᱢᱚᱱ ᱨᱮ ᱛᱟᱦᱮᱱ ᱞᱟᱹᱜᱤᱫ᱾ ᱟᱢᱮᱱ᱾ ᱟᱨ ᱩᱱᱤ ᱯᱨᱚᱵᱷᱩᱭ ᱠᱷᱚᱡᱽ ᱠᱟᱱᱟ ᱚᱱᱟ ᱢᱚᱱ ᱜᱮ ᱥᱟᱯᱷᱟᱭ ᱞᱟᱹᱜᱤᱫ᱾ ᱩᱱᱤ ᱯᱨᱚᱵᱷᱩᱭ ᱠᱷᱚᱡᱽ ᱠᱟᱱᱟ ᱚᱱᱟ ᱢᱚᱱ ᱜᱮ ᱱᱟᱯᱟᱭ ᱞᱟᱹᱜᱤᱫ᱾ ᱩᱱᱤ ᱯᱨᱚᱵᱷᱩᱭ ᱠᱷᱚᱡᱽ ᱠᱟᱱᱟ ᱚᱱᱟ ᱢᱚᱱ ᱜᱮ ᱥᱟᱱᱚᱛ ᱞᱟᱹᱜᱤᱫ᱾ ᱦᱟᱞᱮᱞᱩᱭᱟ᱾ ᱦᱟᱞᱮᱞᱩᱭᱟ᱾ ᱢᱚᱱ ᱨᱮᱜᱮ ᱡᱚᱛᱚᱣᱟᱜ, ᱦᱮᱸ ᱥᱮ ᱵᱟᱝ? ᱢᱚᱱ ᱴᱷᱤᱠᱮᱱ ᱡᱚᱛᱚᱣᱟᱜ ᱪᱤᱠᱟᱹᱜᱼᱟ? ᱴᱷᱤᱠᱚᱜᱼᱟ᱾ ᱦᱟᱞᱮᱞᱩᱭᱟ᱾ ᱢᱚᱱ ᱡᱩᱫᱤ ᱵᱟᱹᱲᱤᱡ ᱜᱮᱭᱟ, ᱡᱚᱛᱚᱣᱟᱜ ᱪᱤᱠᱟᱹ ᱜᱮᱭᱟ? ᱰᱟᱢᱟᱰᱳᱞ ᱜᱮᱭᱟ᱾ ᱦᱮᱸ ᱥᱮ ᱵᱟᱝ? ᱚᱱᱟ ᱛᱮᱜᱮ ᱵᱟᱭᱵᱮᱞ ᱮ ᱢᱮᱱᱮᱫ ᱠᱟᱱᱟ, ᱥᱟᱞᱚᱢᱚᱱ ᱨᱟᱡᱟ ᱦᱚᱸᱭ ᱢᱮᱱᱮᱫ ᱠᱟᱱᱟ, ᱢᱚᱱ ᱫᱚ ᱟᱹᱰᱤ ᱵᱟᱹᱲᱤᱡᱟᱜ ᱠᱟᱱᱟ᱾ ᱦᱮᱸ ᱥᱮ ᱵᱟᱝ? ᱢᱚᱱ ᱪᱤᱠᱟᱹᱣᱟᱜ ᱠᱟᱱᱟ? ᱟᱹᱰᱤ ᱵᱟᱹᱲᱤᱡᱟᱜ ᱠᱟᱱᱟ᱾ ᱚᱠᱚᱭ ᱵᱟᱰᱟᱭ ᱫᱟᱲᱮᱭᱟᱜᱼᱟ, ᱦᱮᱸ ᱥᱮ ᱵᱟᱝ? ᱟᱹᱰᱤ ᱴᱟᱯᱤᱭᱟᱜ ᱠᱟᱱᱟ ᱢᱚᱱ ᱫᱚ᱾ ᱦᱟᱞᱮᱞᱩᱭᱟ᱾ ᱢᱚᱱ ᱱᱚᱝᱠᱟᱱ ᱡᱤᱱᱤᱥ ᱠᱟᱱᱟ, ᱫᱷᱳᱠᱟ ᱮᱢᱚᱜᱼᱟᱜ ᱦᱚᱸ ᱠᱟᱱᱟ᱾ ᱟᱢᱮᱱ᱾ ᱠᱟᱱᱟ, ᱫᱷᱳᱠᱟ ᱮᱢᱚᱜᱼᱟᱜ ᱠᱟᱱᱟ᱾ ᱦᱟᱞᱮᱞᱩᱭᱟ᱾ ᱢᱚᱱ ᱫᱚ ᱚᱠᱚᱭ ᱵᱟᱰᱟᱭ ᱫᱟᱲᱮᱭᱟᱜᱼᱟ? ᱩᱱᱤ ᱯᱨᱚᱵᱷᱩᱭ ᱵᱟᱰᱟᱭᱟ ᱡᱮ ᱟᱢᱟᱜ ᱢᱚᱱ ᱨᱮ ᱪᱮᱫ ᱦᱩᱭᱩᱜ ᱠᱟᱱᱟ᱾ ᱦᱟᱞᱮᱞᱩᱭᱟ᱾ ᱦᱟᱞᱮᱞᱩᱭᱟ᱾ ᱟᱹᱲᱤᱥ ᱚᱠᱟ ᱨᱮᱯᱮ ᱟᱹᱭᱠᱟᱹᱣ ᱵᱟᱲᱟ ᱠᱟᱜᱼᱟ? ᱢᱚᱱ ᱨᱮ᱾ ᱪᱤᱱᱛᱟᱹ ᱚᱠᱟ ᱨᱮᱯᱮ ᱟᱹᱭᱠᱟᱹᱣᱟ? ᱛᱮᱦᱮᱧ ᱢᱟ ᱫᱷᱟᱲᱟ ᱥᱮᱫ ᱟᱹᱰᱤ ᱪᱤᱱᱛᱟᱹᱧ ᱟᱹᱭᱠᱟᱹᱣᱮᱫ ᱠᱟᱱ, ᱚᱱᱠᱟ ᱦᱩᱭ ᱠᱟᱱᱟ? ᱚᱱᱠᱟ ᱦᱩᱭ ᱵᱟᱲᱟᱣ ᱠᱟᱱᱟ? ᱦᱮᱸ? ᱵᱟᱝ ᱦᱩᱭ ᱠᱟᱱᱟ, ᱦᱮᱸ ᱥᱮ ᱵᱟᱝ? ᱪᱤᱱᱛᱟᱹ ᱫᱚ ᱚᱠᱟᱨᱮ ᱦᱮᱡ ᱠᱟᱱᱟ? ᱢᱚᱱ ᱨᱮ᱾ ᱛᱮᱦᱮᱧ ᱢᱟ ᱠᱟᱴᱟ ᱥᱮᱫ ᱨᱮ ᱟᱹᱰᱤ ᱨᱟᱸᱜᱟᱣ ᱤᱧ ᱟᱹᱭᱠᱟᱹᱣᱮᱫ ᱠᱟᱱ, ᱥᱮ ᱵᱟᱝ? ᱟᱹᱭᱠᱟᱹᱣᱟᱢ? ᱡᱚᱛᱚ ᱜᱮ ᱢᱚᱱ ᱠᱷᱚᱱ ᱮᱦᱚᱵᱚᱜ ᱠᱟᱱᱟ᱾ ᱦᱟᱞᱮᱞᱩᱭᱟ᱾ ᱚᱱᱟᱛᱮ ᱡᱤᱥᱩ ᱢᱟᱹᱥᱤ ᱪᱮᱞᱟ ᱠᱚᱠᱚ ᱠᱩᱞᱤ ᱞᱮᱫᱮᱭᱟ, "ᱯᱨᱚᱵᱷᱩ, ᱦᱚᱲ ᱫᱚ ᱪᱮᱫ ᱛᱮ ᱵᱷᱚᱸᱰᱚᱜᱼᱟ?" ᱦᱮᱸ ᱥᱮ ᱵᱟᱝ? ᱪᱮᱫ ᱡᱚᱢ ᱧᱩ ᱛᱮ? ᱥᱩᱠᱨᱤ ᱡᱤᱞ ᱮ ᱡᱚᱢ ᱞᱮᱠᱷᱟᱱ ᱵᱷᱚᱸᱰᱚᱜᱼᱟᱭ? ᱜᱟᱹᱭ ᱡᱤᱞ ᱮ ᱡᱚᱢ ᱞᱮᱠᱷᱟᱱ ᱵᱷᱚᱸᱰᱚᱜᱼᱟᱭ? ᱦᱟᱞᱮᱞᱩᱭᱟ᱾ ᱦᱟᱞᱮᱞᱩᱭᱟ᱾ ᱥᱮᱛᱟ ᱡᱤᱞ ᱮ ᱡᱚᱢ ᱞᱮᱠᱷᱟᱱ ᱵᱷᱚᱸᱰᱚᱜᱼᱟᱭ? ᱦᱚᱲ ᱫᱚ ᱡᱚᱢ ᱧᱩ ᱛᱮ ᱵᱟᱭ ᱵᱷᱚᱸᱰᱚᱜ ᱠᱟᱱᱟ, ᱡᱚᱢ ᱫᱟᱭ ᱟᱨ ᱚᱱᱟ ᱫᱚ ᱩᱰᱩᱠ ᱪᱟᱞᱟᱜ ᱠᱟᱱᱟ, ᱥᱮ ᱵᱟᱝ? ᱦᱮᱸ? ᱟᱹᱰᱤ ᱢᱚᱡᱮ ᱡᱚᱢ ᱫᱟ, ᱟᱹᱰᱤ ᱵᱟᱹᱲᱤᱡ ᱪᱤᱠᱟᱹᱜ ᱠᱟᱱᱟ, ᱩᱰᱩᱠᱚᱜ ᱠᱟᱱᱟ᱾ ᱚᱸᱰᱮ ᱦᱚᱲᱮ ᱪᱟᱞᱟᱜᱼᱟᱭ? ᱥᱮ ᱚᱱᱟ ᱥᱮᱸᱫᱽᱨᱟ ᱵᱟᱲᱟᱭᱟ ᱚᱸᱰᱮ, ᱚᱱᱟ ᱧᱟᱯᱟᱢ ᱞᱟᱹᱜᱤᱫ? ᱛᱤᱥ ᱦᱚᱸ ᱵᱟᱝ, ᱦᱮᱸ ᱥᱮ ᱵᱟᱝ? ᱦᱟᱞᱮᱞᱩᱭᱟ᱾ ᱪᱮᱫ ᱨᱮᱭᱟᱜ ᱵᱚ ᱜᱟᱞᱢᱟᱨᱟᱜ ᱠᱟᱱᱟ? ᱪᱮᱫ? ᱢᱚᱱ᱾ ᱡᱚᱛᱚ ᱦᱚᱲ ᱴᱷᱮᱱ ᱜᱮ ᱢᱚᱱ ᱢᱮᱱᱟᱜᱼᱟ? ᱟᱹᱭᱠᱟᱹᱣ ᱛᱮᱭᱟᱜ ᱠᱟᱱ ᱜᱮᱭᱟ ᱯᱮ, ᱢᱚᱱ ᱨᱮ ᱪᱟᱞᱟᱜ ᱠᱟᱱ ᱜᱮᱭᱟ᱾ ᱤᱥᱚᱨᱟᱜ ᱠᱟᱛᱷᱟ ᱛᱤᱱᱨᱮ ᱡᱟᱦᱟᱸᱭ ᱦᱚᱛᱮ ᱛᱮᱜᱮ ᱞᱟᱹᱭᱩᱜ ᱠᱟᱱᱟ, ᱚᱱᱟ ᱫᱚ ᱚᱠᱟᱨᱮ ᱪᱟᱞᱟᱜ ᱠᱟᱱᱟ? ᱢᱚᱱ ᱨᱮ᱾ ᱥᱮ ᱮᱴᱟᱜ ᱥᱮᱫ ᱨᱮᱯᱮ ᱟᱹᱭᱠᱟᱹᱣ ᱫᱟ? ᱤᱥᱚᱨ ᱠᱟᱛᱷᱟ ᱛᱮᱢᱟ ᱱᱚᱰᱮᱧ ᱡᱚᱥᱮᱱ ᱭᱟ, ᱮᱠᱫᱚᱢ ᱦᱟᱹᱥᱩᱭᱤᱫᱤᱧ ᱠᱟᱱ, ᱱᱚᱝᱠᱟ ᱦᱩᱭ ᱠᱟᱱᱟ? ᱚᱠᱟᱨᱮ ᱪᱟᱞᱟᱜ ᱠᱟᱱᱟ? ᱢᱚᱱ ᱨᱮ ᱪᱟᱞᱟᱜ ᱠᱟᱱᱟ ᱤᱥᱚᱨᱟᱜ ᱠᱟᱛᱷᱟ᱾ ᱦᱟᱞᱮᱞᱩᱭᱟ, ᱦᱟᱞᱮᱞᱩᱭᱟ᱾ ᱮᱱᱛᱮ ᱤᱥᱚᱨ ᱫᱚ ᱢᱚᱱ ᱨᱮᱭᱟᱜ ᱡᱤᱱᱤᱥ ᱞᱟᱜᱟᱣᱟᱭ ᱠᱟᱱᱟ, ᱢᱚᱱ ᱜᱮ ᱵᱷᱟᱹᱜᱤ ᱞᱟᱜᱟᱣᱟᱭ ᱠᱟᱱᱟ, ᱢᱚᱱ ᱜᱮ ᱱᱟᱯᱟᱭ ᱦᱩᱭᱩᱜ ᱡᱟᱹᱨᱩᱲᱟᱭ ᱠᱟᱱᱟ᱾ ᱟᱨ ᱚᱱᱟ ᱢᱚᱱ ᱛᱤᱱ ᱨᱮ ᱱᱟᱯᱟᱭᱚᱜᱼᱟ ᱫᱩᱞᱟᱹᱲᱤᱭᱟᱹ, ᱩᱱᱠᱷᱮ ᱟᱢᱟᱜ ᱡᱤᱵᱚᱱ ᱫᱚ ᱵᱷᱟᱹᱜᱤᱭᱟᱜ ᱨᱮ ᱛᱟᱲᱟᱢ ᱮᱦᱚᱵᱚᱜᱼᱟ᱾ ᱦᱟᱞᱮᱞᱩᱭᱟ, ᱦᱟᱞᱮᱞᱩᱭᱟ᱾ ᱢᱚᱱ ᱛᱤᱱ ᱨᱮ ᱢᱚᱡᱚᱜᱼᱟ, ᱡᱚᱛᱚᱣᱟᱜ ᱢᱚᱡᱽ ᱪᱟᱞᱟᱜᱼᱟ᱾ ᱢᱚᱱ ᱥᱮᱥ ᱪᱟᱵᱟ ᱜᱮ ᱠᱷᱟᱡ, ᱡᱚᱛᱚ ᱜᱮ ᱪᱤᱠᱟ ᱜᱮᱭᱟ? ᱪᱟᱵᱟ ᱜᱮᱭᱟ᱾ ᱦᱟᱞᱮᱞᱩᱭᱟ, ᱦᱟᱞᱮᱞᱩᱭᱟ᱾ ᱫᱩᱞᱟᱹᱲᱤᱭᱟᱹ, ᱱᱚᱰᱮ ᱟᱹᱰᱤ ᱢᱚᱡᱽ ᱵᱤᱥᱚᱭ ᱵᱚᱱ ᱯᱟᱲᱦᱟᱣ ᱠᱮᱫᱟ ᱡᱮ ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱦᱟᱞᱮᱞᱩᱭᱟ, ᱦᱟᱞᱮᱞᱩᱭᱟ᱾ ᱥᱮᱨᱢᱟ ᱨᱟᱡᱽ ᱫᱚ ᱚᱠᱚᱭᱟᱜ ᱠᱟᱱ ᱜᱮᱭᱟ? ᱩᱱᱠᱩᱣᱟᱜ ᱠᱟᱱ ᱜᱮᱭᱟ, ᱚᱠᱚᱭ ᱫᱚ ᱢᱚᱱ ᱨᱮᱠᱚ ᱪᱤᱠᱟ ᱜᱮ? ᱢᱚᱱ ᱨᱮᱠᱚ ᱨᱮᱸᱜᱮᱡᱚᱜ ᱠᱟᱱ᱾ ᱢᱚᱱ ᱨᱮᱠᱚ ᱪᱤᱠᱟᱜ ᱠᱟᱱ? ᱨᱮᱸᱜᱮᱡᱚᱜ ᱠᱟᱱ᱾ ᱟᱪᱪᱷᱟ, ᱨᱮᱸᱜᱮᱡ ᱯᱮ ᱵᱩᱡᱷᱟᱹᱣ ᱵᱟᱲᱟ ᱟᱠᱟᱫ ᱜᱮᱭᱟ? ᱨᱮᱸᱜᱮᱡ ᱪᱮᱫ ᱞᱮᱠᱟ ᱟᱹᱭᱠᱟᱹᱜᱼᱟ? ᱨᱮᱸᱜᱮᱡ ᱠᱟᱢ ᱠᱷᱟᱡ ᱪᱮᱫ ᱞᱮᱠᱟᱢ ᱟᱹᱭᱠᱟᱹᱣᱟ? ᱡᱟᱦᱟᱱᱟᱜ ᱠᱚ ᱡᱚᱢ ᱥᱟᱱᱟ ᱟᱨ ᱟᱹᱰᱤ ᱞᱟᱸᱜᱟ ᱜᱮ ᱵᱟᱢ ᱟᱹᱭᱠᱟᱹᱣ ᱛᱮ? ᱛᱤ ᱫᱩᱨᱵᱚᱞ, ᱦᱮᱸ ᱥᱮ ᱵᱟᱝ? ᱮᱠᱫᱚᱢ ᱡᱟᱦᱟᱱᱟᱜ ᱦᱚᱸ ᱡᱟᱦᱟᱱᱟᱜ ᱢᱮᱛᱟᱢ ᱠᱷᱟᱡ᱾ ᱛᱚᱵᱮ ᱪᱮᱫ ᱨᱮᱭᱟᱜ ᱵᱚᱱ ᱜᱟᱞᱢᱟᱨᱟᱜ ᱠᱟᱱ ᱛᱟᱦᱮᱱᱟ? ᱨᱮᱸᱜᱮᱡ, ᱦᱮᱸ ᱥᱮ ᱵᱟᱝ? ᱛᱮᱛᱟᱝ ᱟᱹᱭᱠᱟᱹᱣ ᱵᱟᱲᱟ ᱠᱟᱜ ᱯᱮ? ᱦᱮᱸ, ᱨᱮᱸᱜᱮᱡ ᱛᱮᱛᱟᱝ ᱵᱚᱞᱮ ᱨᱮᱸᱜᱮᱡ ᱫᱚ ᱚᱠᱟᱨᱮ ᱟᱹᱭᱠᱟᱹᱜᱼᱟ? ᱡᱚᱛᱚ ᱦᱚᱲᱟᱜ ᱞᱟᱡ ᱢᱮᱱᱟᱜ ᱜᱮᱭᱟ ᱥᱮ ᱵᱟᱹᱜᱤ ᱦᱚᱴᱚ ᱠᱟᱫᱟ? ᱦᱟᱞᱮᱞᱩᱭᱟ᱾ ᱞᱟᱡ ᱨᱮᱫᱚ ᱪᱮᱫ ᱟᱹᱭᱠᱟᱹᱜᱼᱟ? ᱨᱮᱸᱜᱮᱡ᱾ ᱢᱮᱱᱠᱷᱟᱱ ᱱᱚᱰᱮ ᱫᱚ ᱢᱚᱱ ᱨᱮᱭᱟᱜ ᱨᱮᱸᱜᱮᱡ ᱡᱤᱥᱩ ᱢᱟᱹᱥᱤ ᱜᱟᱞᱢᱟᱨᱟᱜ ᱠᱟᱱᱟ᱾ ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱱᱟ, ᱦᱮᱸ ᱥᱮ ᱵᱟᱝ? ᱦᱟᱞᱮᱞᱩᱭᱟ, ᱦᱟᱞᱮᱞᱩᱭᱟ᱾ ᱛᱚ ᱵᱟᱨᱭᱟ ᱨᱮᱸᱜᱮᱡ ᱤᱧ ᱞᱟᱹᱭ ᱟᱵᱚᱱᱟ᱾ ᱢᱤᱫᱴᱮᱡ ᱫᱚ ᱚᱱᱟ ᱟᱢᱟᱜ ᱞᱟᱡ ᱨᱮᱭᱟᱜ ᱨᱮᱸᱜᱮᱡ ᱢᱮᱱᱟᱜᱼᱟ, ᱟᱢᱟᱜ ᱫᱷᱟᱹᱨᱛᱤ ᱨᱮᱭᱟᱜ ᱨᱮᱸᱜᱮᱡ ᱫᱚ ᱞᱟᱡ ᱠᱷᱚᱱ ᱫᱷᱟᱹᱨᱛᱤ ᱨᱮᱭᱟᱜ ᱨᱮᱸᱜᱮᱡ ᱫᱚ ᱥᱚᱫᱚᱨᱚᱜ ᱠᱟᱱᱟ᱾ ᱟᱢ ᱫᱚ ᱪᱮᱫ ᱪᱚᱝ ᱚᱲᱟᱜ ᱨᱮᱭᱟᱜ ᱨᱮᱸᱜᱮᱡ ᱢᱮᱱᱟᱜ ᱛᱟᱢᱟ ᱥᱮ ᱵᱟᱝ? ᱚᱲᱟᱜ ᱪᱤᱠᱟᱛᱤᱧ ᱵᱮᱱᱟᱣᱟ? ᱚᱠᱚᱭ ᱫᱚ ᱨᱮᱸᱜᱮᱡ ᱢᱮᱱᱟᱜ ᱛᱟᱭᱟ ᱜᱟᱹᱰᱤ ᱛᱤᱥᱤᱧ ᱠᱤᱨᱤᱧᱟ, ᱦᱮᱸ ᱥᱮ ᱵᱟᱝ? ᱚᱠᱚᱭ ᱫᱚ ᱨᱮᱸᱜᱮᱡ ᱢᱮᱱᱟᱜ ᱛᱟᱭᱟ ᱥᱟᱭᱠᱮᱞ ᱛᱤᱥᱤᱧ ᱠᱤᱨᱤᱧᱟ? ᱚᱠᱚᱭ ᱫᱚ ᱨᱮᱸᱜᱮᱡ ᱢᱮᱱᱟᱜ ᱛᱟᱭᱟ ᱛᱤᱱᱨᱮ ᱫᱟᱠᱟᱧ ᱡᱚᱢᱟ, ᱦᱮᱸ ᱥᱮ ᱵᱟᱝ? ᱦᱟᱞᱮᱞᱩᱭᱟ, ᱦᱟᱞᱮᱞᱩᱭᱟ᱾ ᱚᱠᱚᱭᱟᱜ ᱫᱚ ᱨᱮᱸᱜᱮᱡ ᱢᱮᱱᱟᱜ, ᱛᱤᱱᱨᱮ ᱧᱩ ᱯᱟᱲᱟᱜ ᱟᱭᱟ? ᱦᱚᱞᱟ ᱠᱷᱚᱡ ᱵᱟᱹᱧ ᱧᱩ ᱠᱟᱜᱼᱟ, ᱦᱮᱸ ᱥᱮ ᱵᱟᱝ? ᱱᱚᱣᱟ ᱫᱚ ᱪᱮᱫ ᱨᱮᱭᱟᱜ ᱨᱮᱸᱜᱮᱡ ᱠᱟᱱᱟ? ᱦᱚᱲᱢᱚ ᱨᱮᱭᱟᱜ, ᱚᱱᱟ ᱫᱷᱟᱹᱨᱛᱤ ᱨᱮᱭᱟᱜ ᱨᱮᱸᱜᱮᱡ᱾ ᱦᱟᱞᱮᱞᱩᱭᱟ᱾ ᱱᱚᱣᱟ ᱫᱚ ᱫᱷᱟᱹᱨᱛᱤ ᱨᱮᱭᱟᱜ ᱨᱮᱸᱜᱮᱡ ᱠᱟᱱᱟ, ᱦᱚᱲᱢᱚᱭ ᱠᱷᱚᱡᱽ ᱠᱟᱱᱟ ᱱᱚᱣᱟ ᱠᱚ ᱡᱤᱱᱤᱥ ᱫᱚ᱾ ᱟᱨ ᱚᱱᱟᱛᱮ ᱟᱢᱮᱢ ᱵᱩᱡᱷᱟᱹᱣ ᱫᱟᱲᱮᱭᱟᱜ ᱠᱟᱱᱟ, ᱛᱮᱦᱮᱧ ᱫᱟᱠᱟ ᱵᱟᱢ ᱡᱚᱢ ᱞᱮᱠᱷᱟᱡ ᱫᱚᱢ ᱵᱩᱡᱷᱟᱹᱣ ᱛᱤᱭᱳᱜᱟ ᱨᱮᱸᱜᱮᱡ ᱮᱦᱚᱵ ᱱᱟ᱾ ᱢᱮᱱᱠᱷᱟᱱ ᱦᱚᱲᱢᱚ ᱨᱮᱭᱟᱜ ᱨᱮᱸᱜᱮᱡ ᱫᱚ ᱫᱷᱟᱹᱨᱛᱤ ᱨᱮᱭᱟᱜ ᱡᱤᱱᱤᱥ ᱠᱚ ᱪᱤᱠᱟᱹᱣᱟᱭ ᱠᱟᱱᱟ? ᱞᱟᱜᱟᱣᱟᱭ ᱠᱟᱱᱟ᱾ ᱦᱟᱞᱮᱞᱩᱭᱟ᱾ ᱵᱩᱡᱷᱟᱹᱣ ᱛᱤᱭᱳᱜ ᱠᱟᱱ ᱜᱮᱭᱟ ᱯᱮ? ᱚᱱᱟ ᱚᱠᱟᱴᱟᱜ ᱵᱩᱡᱷᱟᱹᱣ ᱛᱮ ᱟᱛᱢᱤᱠ ᱵᱤᱥᱚᱭ ᱨᱮ ᱵᱩᱡᱷᱟᱹᱣ ᱟᱯᱮ ᱴᱷᱮᱱ ᱪᱟᱞᱟᱜ ᱠᱟᱱ ᱜᱮᱭᱟ? ᱦᱟᱞᱮᱞᱩᱭᱟ, ᱦᱟᱞᱮᱞᱩᱭᱟ᱾ ᱟᱨ ᱱᱚᱣᱟ ᱠᱚᱫᱚ ᱦᱚᱲᱢᱚ ᱨᱮᱭᱟᱜ ᱨᱮᱸᱜᱮᱡ ᱮ ᱥᱚᱫᱚᱨᱮᱫ ᱠᱟᱱᱟ, ᱡᱮ ᱚᱲᱟᱜ ᱫᱩᱣᱟᱹᱨ ᱢᱤᱫᱴᱮᱡ ᱨᱮᱸᱜᱮᱡ, ᱟᱨ ᱛᱤᱥ ᱤᱧ ᱵᱟᱯᱞᱟᱜᱼᱟ, ᱚᱱᱟ ᱢᱤᱫᱴᱮᱡ ᱨᱮᱸᱜᱮᱡ, ᱦᱮᱸ ᱥᱮ ᱵᱟᱝ? ᱟᱨ ᱛᱤᱥ ᱤᱧ ᱫᱟᱭᱟ, ᱛᱤᱥ ᱴᱟᱠᱟ ᱯᱚᱭᱥᱟ ᱦᱩᱭᱩᱜ ᱛᱤᱧᱟᱹ, ᱚᱱᱟ ᱨᱮᱭᱟᱜ ᱨᱮᱸᱜᱮᱡ᱾ ᱛᱚ ᱱᱚᱣᱟ ᱫᱚ ᱦᱚᱲᱢᱚᱭ ᱢᱮᱱᱮᱫ ᱠᱟᱱᱟ, ᱚᱱᱟ ᱨᱮᱸᱜᱮᱡ ᱢᱮᱱᱟᱜ ᱛᱟᱭᱟ ᱦᱚᱲᱢᱚ ᱨᱮᱭᱟᱜ᱾ ᱦᱟᱞᱮᱞᱩᱭᱟ᱾ ᱢᱮᱱᱠᱷᱟᱱ ᱡᱤᱥᱩ ᱢᱟᱹᱥᱤ ᱫᱚ ᱚᱱᱟ ᱦᱚᱲᱢᱚ ᱨᱮᱭᱟᱜ ᱫᱚ ᱵᱟᱭ ᱜᱟᱞᱢᱟᱨᱟᱜ ᱠᱟᱱᱟ᱾ ᱪᱮᱫ ᱨᱮᱭᱟᱜ ᱜᱟᱞᱢᱟᱨᱟᱜ ᱠᱟᱱᱟ? ᱢᱚᱱ ᱨᱮᱭᱟᱜ᱾ ᱦᱟᱞᱮᱞᱩᱭᱟ, ᱦᱟᱞᱮᱞᱩᱭᱟ᱾ ᱮᱱᱛᱮ ᱦᱚᱲᱢᱚ ᱫᱚ ᱡᱤᱥᱩ ᱢᱟᱹᱥᱤ ᱫᱚ ᱡᱟᱹᱥᱛᱤ ᱠᱤᱭᱟ ᱵᱟᱭ ᱧᱮᱞ ᱫᱟ, ᱚᱱᱟ ᱫᱚ ᱪᱮᱫ ᱞᱮᱠᱟ ᱪᱚᱝ ᱢᱮᱱᱟᱜ ᱦᱚᱲᱢᱚ ᱫᱚ, ᱢᱮᱱᱠᱷᱟᱱ ᱩᱱᱤ ᱫᱚ ᱪᱮᱫ ᱮ ᱧᱮᱞ ᱫᱟ? ᱚᱠᱟᱴᱟᱜ ᱟᱡ ᱮ ᱵᱮᱱᱟᱣ ᱟᱠᱟᱫ ᱠᱷᱟᱥ, ᱚᱱᱟᱭ ᱧᱮᱞ ᱫᱟ᱾ ᱦᱟᱞᱮᱞᱩᱭᱟ, ᱦᱟᱞᱮᱞᱩᱭᱟ᱾ ᱟᱨ ᱚᱱᱟ ᱢᱚᱱᱮ ᱧᱮᱞ ᱧᱟᱢ ᱫᱟ᱾ ᱟᱨᱚ ᱡᱤᱥᱩ ᱢᱟᱹᱥᱤ ᱛᱤᱱ ᱨᱮ ᱱᱚᱣᱟ ᱫᱷᱟᱹᱨᱛᱤ ᱛᱮ ᱦᱮᱡ ᱮᱱᱟ, ᱦᱚᱲᱟᱜ ᱢᱚᱱ ᱠᱚ ᱧᱮᱞᱮᱫ ᱠᱟᱱ ᱛᱟᱦᱮᱸ ᱠᱟᱱᱟ, ᱦᱮᱸ ᱥᱮ ᱵᱟᱝ? ᱟᱹᱰᱤ ᱵᱟᱹᱲᱤᱡ ᱵᱟᱹᱲᱤᱡ ᱦᱚᱲ, ᱥᱮ ᱵᱟᱝ? ᱦᱩᱠᱩᱢ ᱵᱮᱵᱟᱛᱟᱣ ᱦᱚᱲ, ᱢᱚᱱ ᱜᱮ ᱮᱠᱫᱚᱢ ᱵᱷᱤᱛᱨᱤ ᱧᱮᱞ ᱧᱟᱢ ᱫᱟ, ᱫᱷᱟᱹᱭᱤᱴ, ᱞᱮᱛᱨᱟ ᱛᱷᱟᱠᱟᱣ ᱪᱟᱵᱟ ᱜᱮᱭᱟ, ᱦᱮᱸ ᱥᱮ ᱵᱟᱝ? ᱦᱮᱸ, ᱢᱚᱱ ᱨᱮᱭᱟᱜ ᱠᱟᱛᱷᱟ ᱜᱟᱞᱢᱟᱨᱟᱣ ᱮᱦᱚᱵ ᱱᱟ᱾ ᱦᱟᱞᱮᱞᱩᱭᱟ᱾ ᱢᱚᱱ ᱟᱹᱪᱩᱨ ᱯᱮ, ᱮᱱᱛᱮ ᱥᱮᱨᱢᱟ ᱨᱟᱡᱽ ᱫᱚ ᱪᱤᱠᱟᱣ ᱠᱟᱱᱟ? ᱥᱩᱨ ᱠᱟᱱᱟ᱾ ᱦᱟᱞᱮᱞᱩᱭᱟ᱾ ᱢᱚᱱ ᱟᱹᱪᱩᱨ ᱯᱮ᱾ ᱦᱚᱲᱢᱚ ᱟᱹᱪᱩᱨᱮ ᱯᱨᱚᱪᱟᱨ ᱞᱮᱫᱟ? ᱦᱟᱱᱛᱮ ᱯᱮ ᱥᱟᱢᱟᱝ ᱠᱟᱜ ᱠᱷᱟᱡ ᱱᱤᱛᱚᱜ ᱫᱚ ᱱᱟᱛᱮ ᱥᱟᱢᱟᱝ ᱯᱮ᱾ ᱚᱱᱠᱟᱭ ᱢᱮᱱ ᱞᱮᱫᱟ? ᱦᱟᱞᱮᱞᱩᱭᱟ᱾ ᱛᱚ ᱚᱱᱟ ᱢᱚᱱ ᱵᱚᱱ ᱟᱹᱭᱠᱟᱹᱣ ᱤᱫᱤ ᱢᱟ ᱱᱟᱦᱟᱜ ᱱᱤᱭᱟᱹ ᱚᱠᱛᱮ ᱨᱮ, ᱱᱤᱭᱟᱹ ᱥᱚᱢᱚᱭ ᱨᱮ ᱟᱢᱟᱜ ᱢᱚᱱ ᱨᱮᱫᱚ ᱪᱮᱫ ᱠᱚᱢ ᱦᱩᱫᱤᱥ ᱵᱟᱲᱟᱜ ᱠᱟᱱᱟ? ᱛᱮᱦᱮᱧ ᱫᱚ ᱚᱱᱟ ᱫᱚ ᱱᱤᱛ ᱠᱞᱤᱭᱟᱨ ᱪᱟᱞᱟᱜ ᱛᱟᱢᱟ ᱱᱟᱦᱟᱜ᱾ ᱦᱟᱞᱮᱞᱩᱭᱟ, ᱦᱟᱞᱮᱞᱩᱭᱟ᱾ ᱚᱱᱟ ᱢᱚᱱ ᱫᱚ ᱫᱩᱞᱟᱹᱲᱤᱭᱟᱹ ᱚᱠᱚᱭ ᱦᱚᱸ ᱵᱟᱭ ᱧᱮᱞ ᱧᱟᱢ ᱫᱟ, ᱮᱠᱮᱱ ᱩᱱᱤ ᱯᱨᱚᱵᱷᱩ ᱜᱮᱭ ᱧᱮᱞ ᱧᱟᱢ ᱫᱟ ᱟᱢᱟᱜ ᱢᱚᱱ ᱪᱮᱫ ᱞᱮᱠᱟᱱᱟ᱾ ᱟᱢᱮᱱ᱾ ᱦᱤᱨᱫᱟᱹᱜ ᱠᱟᱱ ᱠᱚᱜᱮ ᱠᱚ ᱵᱷᱟᱹᱜᱟᱱᱟ, ᱩᱱᱠᱩᱣᱟᱜ ᱡᱤᱣᱤ ᱫᱚ ᱨᱟᱲᱮᱡᱚᱜ ᱛᱟᱠᱚᱣᱟ᱾ 5, ᱢᱟᱹᱦᱤᱨ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱯᱨᱤᱛᱷᱤᱢᱤ ᱠᱚ ᱟᱹᱭᱫᱟᱹᱨᱤ ᱡᱚᱝᱟᱱᱟ᱾ ᱦᱟᱞᱮᱞᱩᱭᱟ, ᱦᱟᱞᱮᱞᱩᱭᱟ᱾ ᱢᱟᱹᱦᱤᱨ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱯᱨᱤᱛᱷᱤᱢᱤ ᱠᱚ ᱟᱹᱭᱫᱟᱹᱨᱤ ᱡᱚᱝᱟ᱾ ᱪᱮᱫ ᱞᱮᱠᱟᱱ ᱦᱚᱲ? ᱢᱟᱹᱦᱤᱨ ᱫᱚ ᱚᱠᱟ ᱠᱷᱚᱡ ᱩᱰᱩᱠᱚᱜᱼᱟ? ᱚᱠᱟ ᱠᱷᱚᱡ? ᱢᱟᱹᱦᱤᱨ ᱫᱚ ᱢᱚᱱ ᱵᱷᱤᱛᱨᱤ ᱠᱷᱚᱱ ᱩᱰᱩᱠᱚᱜᱼᱟ, ᱦᱮᱸ ᱥᱮ ᱵᱟᱝ? ᱥᱮ ᱪᱮᱛᱟᱱ ᱨᱮ ᱧᱮᱞ ᱧᱟᱢᱚᱜ ᱠᱟᱱᱟ, ᱦᱟᱹᱱᱤ ᱴᱷᱮᱱ ᱢᱟ ᱦᱟᱱᱮ ᱢᱟᱹᱦᱤᱨ ᱫᱟᱬᱟ ᱵᱟᱲᱟᱭ ᱠᱟᱱ, ᱦᱮᱸ ᱥᱮ ᱵᱟᱝ? ᱦᱮᱸ? ᱵᱷᱤᱛᱨᱤ ᱨᱮ, ᱢᱚᱱ ᱵᱷᱤᱛᱨᱤ ᱨᱮ ᱠᱷᱚᱱ ᱩᱰᱩᱠᱚᱜᱼᱟ ᱚᱱᱟ ᱵᱷᱟᱹᱜᱤᱭᱟᱜ ᱫᱚ, ᱦᱮᱸ ᱥᱮ ᱵᱟᱝ? ᱦᱮᱸ? ᱢᱚᱱ ᱠᱷᱚᱱ ᱩᱰᱩᱠᱚᱜᱼᱟ ᱚᱱᱟ ᱢᱟᱹᱦᱤᱨ, ᱟᱨ ᱟᱢ ᱫᱚ ᱚᱱᱟ ᱢᱟᱹᱦᱤᱨᱮᱢ ᱮᱦᱚᱵᱚᱜᱼᱟ᱾ ᱦᱟᱞᱮᱞᱩᱭᱟ, ᱦᱟᱞᱮᱞᱩᱭᱟ᱾ ᱮᱱᱛᱮ ᱡᱟᱦᱟᱸᱭᱮ ᱢᱟᱹᱦᱤᱨᱚᱜ ᱠᱟᱱ ᱠᱷᱟᱡ, ᱵᱩᱡᱷᱟᱹᱣ ᱠᱟᱜ ᱢᱮ, ᱥᱮᱨᱢᱟ ᱨᱟᱡᱽ ᱫᱚ ᱩᱱᱤᱭᱟᱜ ᱠᱟᱱᱟ᱾ ᱦᱟᱞᱮᱞᱩᱭᱟ᱾ ᱥᱮᱨᱢᱟ ᱨᱟᱡᱽ ᱫᱚ ᱩᱱᱤ ᱦᱚᱲᱟᱜ ᱠᱟᱱᱟ, ᱚᱠᱚᱭ ᱫᱚ ᱢᱚᱱ ᱨᱮ ᱢᱟᱹᱦᱤᱨᱚᱜ ᱠᱟᱱ᱾ ᱟᱢᱮᱱ᱾ ᱟᱞᱟᱫᱟ ᱫᱚ ᱦᱟᱱᱛᱮ᱾ ᱫᱷᱚᱨᱚᱢ ᱨᱮᱸᱜᱮᱡ ᱛᱮᱛᱟᱝᱚᱜ ᱠᱟᱱ ᱠᱚᱜᱮ ᱠᱚ ᱵᱷᱟᱹᱜᱟᱱᱟ᱾ ᱮᱱᱛᱮ ᱩᱱᱠᱩ ᱫᱚᱠᱚ ᱛᱤᱨᱯᱤᱛ ᱚᱪᱚᱜᱼᱟ᱾ ᱫᱷᱚᱨᱚᱢ ᱨᱮᱸᱜᱮᱡ ᱟᱨ ᱛᱮᱛᱟᱝ, ᱱᱚᱰᱮ ᱮᱱᱟᱱ ᱨᱮᱸᱜᱮᱡ ᱛᱮᱛᱟᱝ ᱨᱮᱭᱟᱜ ᱵᱚᱱ ᱜᱟᱞᱢᱟᱨᱟᱣ ᱠᱮᱫᱟ᱾ ᱛᱚᱵᱮ ᱪᱮᱫ ᱞᱮᱠᱟ ᱮᱱᱟᱱ ᱚᱱᱟ ᱦᱚᱲᱢᱚ ᱨᱮᱭᱟᱜ ᱨᱮᱸᱜᱮᱡ ᱮᱢ ᱵᱩᱡᱷᱟᱹᱣ ᱛᱤᱭᱳᱜ ᱮᱫ ᱠᱟᱱ ᱛᱟᱦᱮᱱᱟ, ᱪᱮᱫ ᱚᱱᱟ ᱫᱷᱟᱨᱢᱤᱠᱛᱟ ᱨᱮᱭᱟᱜ ᱨᱮᱸᱜᱮᱡ ᱮᱢ ᱟᱹᱭᱠᱟᱹᱣ ᱛᱤᱭᱳᱜ ᱮᱫᱟ ᱥᱮ ᱵᱟᱝ? ᱦᱟᱞᱮᱞᱩᱭᱟ᱾ ᱚᱱᱟ ᱟᱢ ᱨᱮ ᱵᱩᱡᱷᱟᱹᱣ ᱪᱟᱞᱟᱜ ᱠᱟᱱᱟ ᱥᱮ ᱵᱟᱝ? ᱚᱱᱟ ᱫᱷᱚᱨᱚᱢᱚᱜ ᱨᱮᱭᱟᱜ ᱨᱮᱸᱜᱮᱡ ᱟᱢ ᱴᱷᱮᱱ ᱢᱮᱱᱟᱜᱼᱟ ᱥᱮ ᱵᱟᱝ? ᱚᱱᱟᱢ ᱟᱹᱭᱠᱟᱹᱣ ᱛᱤᱭᱳᱜ ᱮᱫᱟ ᱥᱮ ᱵᱟᱝ? ᱛᱮᱦᱮᱧ ᱫᱚ ᱨᱮᱸᱜᱮᱡ ᱫᱤᱧ ᱠᱟᱱᱟ, ᱤᱥᱚᱨᱟᱜ ᱠᱟᱛᱷᱟ ᱨᱮᱭᱟᱜ ᱡᱟᱹᱨᱩᱲ ᱢᱮᱱᱟᱜᱼᱟ᱾ ᱦᱟᱞᱮᱞᱩᱭᱟ᱾ ᱮᱱᱛᱮ ᱱᱚᱰᱮ ᱢᱮᱱᱫᱟ, ᱫᱷᱚᱨᱚᱢ ᱨᱮᱸᱜᱮᱡ ᱟᱨ ᱛᱮᱛᱟᱝᱚᱜ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚᱠᱚ ᱛᱤᱨᱯᱤᱛ ᱚᱪᱚᱜᱼᱟ᱾ ᱟᱨ ᱛᱤᱨᱯᱤᱛ ᱡᱤᱱᱤᱥ ᱫᱚ ᱛᱤᱱ ᱥᱚᱢᱚᱭ ᱯᱮ ᱟᱹᱭᱠᱟᱹᱣ ᱵᱟᱲᱟ ᱟᱠᱟᱫᱟ? ᱛᱤᱨᱯᱤᱛ? ᱦᱚᱲ ᱥᱚᱵᱫᱚ ᱠᱟᱱ ᱜᱮᱭᱟ ᱛᱚ, ᱛᱤᱨᱯᱤᱛ ᱮᱛᱮᱫ ᱥᱮ ᱵᱟᱝ? ᱵᱟᱠᱚ ᱢᱮᱱᱟ, ᱱᱩᱭ ᱢᱟ ᱪᱮᱫ ᱛᱮᱜᱮ ᱵᱟᱭ ᱛᱤᱨᱯᱤᱛᱚᱜᱼᱟ, ᱦᱮᱸ ᱥᱮ ᱵᱟᱝ? ᱦᱮᱸ? ᱱᱤᱱᱟᱹᱜ ᱰᱷᱮᱨ ᱡᱚᱢ ᱠᱮᱫᱟ, ᱡᱚᱢ ᱡᱚᱢ ᱛᱤᱨᱯᱤᱛ ᱜᱮ ᱵᱟᱭ ᱛᱤᱨᱯᱤᱛ ᱦᱚᱪᱚ ᱫᱟᱲᱮᱣᱟᱭᱟ, ᱦᱮᱸ ᱥᱮ ᱵᱟᱝ? ᱦᱟᱸᱰᱮ ᱦᱚᱸ ᱡᱚᱢᱟ, ᱱᱟᱸᱰᱮ ᱦᱚᱸ ᱡᱚᱢᱟ, ᱦᱮᱸ ᱥᱮ ᱵᱟᱝ? ᱦᱟᱞᱮᱞᱩᱭᱟ᱾ ᱛᱤᱨᱯᱤᱛ ᱢᱟᱱᱮ ᱚᱱᱮ ᱟᱢᱟᱜ ᱢᱚᱱ ᱯᱩᱨᱩᱱᱮᱱ, ᱡᱚᱢ ᱵᱷᱟᱜᱟᱣ ᱮᱱᱮᱢ, ᱨᱟᱹᱥᱠᱟᱹ ᱜᱮᱢ ᱟᱹᱭᱠᱟᱹᱣ ᱠᱮᱫᱟ, ᱟᱹᱰᱤ ᱢᱚᱡᱽ ᱛᱟᱦᱮᱸ ᱠᱟᱱᱟ ᱭᱟ, ᱮᱠᱫᱚᱢ ᱟᱹᱰᱤ ᱢᱚᱡᱽ ᱤᱧ ᱟᱹᱭᱠᱟᱹᱣ ᱠᱮᱫᱟ, ᱥᱮ ᱵᱟᱝ? ᱚᱱᱟ ᱠᱚ ᱢᱮᱛᱟᱜᱼᱟ ᱪᱮᱫ? ᱛᱤᱨᱯᱤᱛ ᱮᱱᱟᱢ ᱮᱱᱛᱮᱫ᱾ ᱚᱱᱟᱢ ᱵᱩᱡᱷᱟᱹᱣ ᱛᱤᱭᱳᱜ ᱠᱮᱫᱟ ᱱᱤᱛ ᱫᱚ, ᱳ, ᱟᱹᱰᱤ ᱢᱚᱡᱽ ᱡᱤᱱᱤᱥ ᱛᱟᱦᱮᱸ ᱠᱟᱱᱟ, ᱟᱹᱰᱤ ᱢᱚᱡᱽ ᱤᱧ ᱟᱹᱭᱠᱟᱹᱣ ᱠᱮᱫᱟ᱾ ᱛᱤᱱᱨᱮ ᱞᱚᱞᱚ ᱛᱮᱢ ᱞᱟᱸᱜᱟ ᱪᱟᱵᱟᱣ ᱠᱟᱱᱟ, ᱫᱟᱨᱮ ᱵᱩᱴᱟᱹᱢ ᱪᱟᱞᱟᱣ ᱮᱱᱟ, ᱟᱨ ᱚᱸᱰᱮ ᱠᱷᱚᱡ ᱫᱚ ᱪᱮᱫ ᱦᱮᱡ ᱮᱱᱟ? ᱦᱚᱭ ᱦᱮᱡ ᱮᱱᱟ ᱟᱹᱰᱤ ᱯᱷᱟᱸᱠᱟ ᱨᱮ, ᱟᱨ ᱪᱮᱫ ᱞᱮᱠᱟᱢ ᱟᱹᱭᱠᱟᱹᱣᱟ? ᱢᱚᱡᱽ ᱮ ᱛᱤᱨᱯᱤᱛ ᱜᱮ ᱥᱮ ᱵᱟᱝ? ᱵᱚᱞᱮ ᱟᱹᱰᱤ ᱴᱷᱟᱱᱰᱟ, ᱵᱟᱯ ᱨᱮ ᱵᱟᱯ, ᱡᱩᱰᱟᱹᱥᱤ, ᱦᱟᱞᱮᱞᱩᱭᱟ, ᱡᱩᱰᱟᱹᱥᱤ ᱜᱟᱲ ᱨᱮᱵᱚᱱ ᱡᱤᱨᱟᱹᱣ ᱡᱚᱝᱟ᱾ ᱦᱟᱞᱮᱞᱩᱭᱟ, ᱦᱟᱞᱮᱞᱩᱭᱟ᱾ ᱱᱚᱰᱮ ᱢᱟ ᱥᱚᱢᱚᱭ ᱥᱚᱢᱚᱭ ᱵᱚᱱ ᱧᱟᱢᱮᱫ ᱠᱟᱱ, ᱚᱸᱰᱮ ᱫᱚ ᱡᱟᱭᱡᱩᱜᱽ ᱡᱩᱲᱟᱹᱥᱤ ᱵᱚᱱ ᱧᱟᱢ ᱩᱛᱟᱹᱨᱟ᱾ ᱚᱸᱰᱮ ᱫᱚ ᱰᱩᱯᱞᱤᱠᱮᱴ ᱫᱚ ᱵᱟᱝ ᱠᱟᱱᱟ, ᱚᱨᱤᱡᱤᱱᱟᱞ ᱠᱟᱱᱟ᱾ ᱦᱟᱞᱮᱞᱩᱭᱟ᱾ ᱚᱸᱰᱮᱱᱟᱜ ᱰᱮᱴ ᱫᱚ ᱵᱟᱝ ᱯᱷᱮᱞᱚᱜᱼᱟ ᱥᱮ ᱵᱟᱝ, ᱚᱱᱟ ᱮᱠᱥᱯᱟᱭᱟᱨ ᱰᱮᱴ ᱠᱚᱦᱚᱸ ᱵᱟᱝ ᱯᱷᱮᱞᱚᱜᱼᱟ, ᱮᱠᱫᱚᱢ ᱜᱮᱨᱮᱱᱴᱤ ᱢᱟᱞ ᱠᱟᱱᱟ ᱚᱸᱰᱮ ᱫᱚ᱾ ᱦᱟᱞᱮᱞᱩᱭᱟ᱾ ᱟᱹᱰᱤ ᱡᱩᱰᱟᱹᱥᱤ ᱜᱟᱲ ᱠᱟᱱᱟ᱾ ᱚᱱᱟ ᱛᱮᱜᱮ ᱢᱮᱱᱮᱫ ᱠᱟᱱᱟ, ᱫᱷᱚᱨᱚᱢ ᱨᱮᱸᱜᱮᱡ ᱟᱨ ᱛᱮᱛᱟᱝᱚᱜ ᱠᱟᱱ ᱠᱚᱜᱮ ᱠᱚ ᱵᱷᱟᱹᱜᱽᱱᱟ, ᱮᱱᱛᱮ ᱩᱱᱠᱩ ᱫᱚᱠᱚ ᱛᱤᱨᱯᱤᱛᱚᱜᱼᱟ᱾ ᱡᱩᱫᱤ ᱫᱷᱚᱨᱚᱢ ᱨᱮᱭᱟᱜ ᱨᱮᱸᱜᱮᱡ ᱢᱮᱱᱟᱜ ᱛᱟᱢ ᱠᱷᱟᱱ, ᱡᱩᱫᱤ ᱫᱷᱚᱨᱚᱢ ᱨᱮ ᱛᱟᱲᱟᱢ ᱞᱟᱹᱜᱤᱫ ᱢᱚᱱ ᱢᱮᱱᱟᱜ ᱛᱟᱢ ᱠᱷᱟᱱ, ᱟᱢ ᱫᱚ ᱡᱟᱦᱟᱸ ᱞᱮᱠᱟ ᱛᱮᱦᱚᱸᱢ ᱛᱤᱨᱯᱤᱛ ᱦᱚᱪᱚᱜ ᱜᱮᱭᱟ᱾ ᱟᱢᱮᱱ᱾ ᱚᱱᱟ ᱨᱮᱸᱜᱮᱡ ᱫᱚ ᱢᱚᱱ ᱨᱮ ᱢᱮᱱᱟᱜᱼᱟ, ᱟᱨ ᱚᱱᱟ ᱫᱚ ᱤᱥᱚᱨᱮ ᱧᱮᱞ ᱧᱟᱢ ᱮᱫᱟ᱾ ᱟᱨ ᱚᱱᱟ ᱢᱚᱱ ᱨᱮᱭᱟᱜ ᱨᱮᱸᱜᱮᱡ ᱫᱚ ᱩᱱᱤ ᱜᱮ ᱯᱩᱨᱟᱹᱣ ᱫᱟᱲᱮᱭᱟᱜᱼᱟ, ᱟᱨ ᱮᱴᱟᱜ ᱦᱚᱲ ᱫᱚ ᱵᱟᱭ ᱯᱩᱨᱟᱹᱣ ᱫᱟᱲᱮᱭᱟᱜᱼᱟ᱾ ᱦᱟᱞᱮᱞᱩᱭᱟ, ᱦᱟᱞᱮᱞᱩᱭᱟ᱾ ᱮᱱᱛᱮ ᱢᱚᱱ ᱨᱮᱭᱟᱜ ᱨᱮᱸᱜᱮᱡ ᱫᱚ ᱩᱱᱤ ᱯᱨᱚᱵᱷᱩᱭ ᱵᱟᱰᱟᱭᱟ᱾ ᱟᱨ ᱢᱚᱱ ᱨᱮ ᱨᱮᱸᱜᱮᱡ ᱮᱢ ᱟᱹᱭᱠᱟᱹᱣᱮᱫ ᱠᱟᱱ ᱠᱷᱟᱡ ᱫᱚ ᱩᱱᱤ ᱜᱮ ᱧᱮᱞ ᱧᱟᱢ ᱮᱫᱟ, ᱟᱨ ᱮᱴᱟᱜ ᱫᱚ ᱵᱟᱭ ᱧᱮᱞ ᱧᱟᱢ ᱮᱫᱟ᱾ ᱦᱟᱞᱮᱞᱩᱭᱟ᱾ ᱮᱱᱛᱮ ᱢᱚᱱ ᱛᱤᱨᱯᱤᱛ ᱦᱚᱪᱚᱭ ᱫᱚ ᱩᱱᱤ ᱯᱨᱚᱵᱷᱩ ᱠᱟᱱᱟᱭ, ᱡᱩᱫᱤ ᱩᱱᱤ ᱨᱮ ᱨᱮᱸᱜᱮᱡ ᱢᱮᱱᱟᱜ ᱛᱟᱢ ᱠᱷᱟᱡ᱾ ᱦᱟᱞᱮᱞᱩᱭᱟ, ᱦᱟᱞᱮᱞᱩᱭᱟ᱾ ᱤᱥᱚᱨ ᱵᱟᱵᱟᱭᱟᱜ ᱨᱮᱸᱜᱮᱡ, ᱤᱥᱚᱨᱟᱜ ᱠᱟᱛᱷᱟ ᱨᱮᱭᱟᱜ ᱨᱮᱸᱜᱮᱡ᱾ ᱤᱥᱚᱨ ᱵᱟᱵᱟ ᱫᱚ ᱵᱚᱞᱮ ᱡᱟᱣᱜᱮ ᱟᱯᱱᱟᱨ ᱞᱮᱠᱟ ᱟᱢ ᱥᱚᱸᱜᱮ ᱨᱮ ᱛᱟᱦᱮᱱ, ᱡᱟᱣᱜᱮ ᱚᱱᱟ ᱨᱮᱭᱟᱜ ᱨᱮᱸᱜᱮᱡ᱾ ᱦᱟᱞᱮᱞᱩᱭᱟ, ᱦᱟᱞᱮᱞᱩᱭᱟ᱾ ᱟᱨ ᱛᱤᱱ ᱨᱮ ᱚᱱᱟ ᱨᱮᱸᱜᱮᱡ ᱛᱟᱦᱮᱱ ᱛᱟᱢᱟ, ᱟᱢ ᱫᱚᱢ ᱛᱤᱨᱯᱤᱛ ᱦᱚᱪᱚᱜᱼᱟ ᱟᱨ ᱥᱮᱨᱢᱟ ᱨᱟᱡᱽ ᱫᱚ ᱟᱢᱟᱜ ᱠᱟᱱ ᱜᱮᱭᱟ᱾ ᱟᱢᱮᱱ᱾ 7 ᱨᱮ, ᱢᱟᱭᱟᱜ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚᱠᱚ ᱢᱟᱭᱟ ᱚᱪᱚᱜᱼᱟ᱾ ᱵᱟᱥ, ᱦᱟᱞᱮᱞᱩᱭᱟ᱾ ᱪᱮᱫ ᱞᱮᱠᱟᱱ ᱦᱚᱲ ᱠᱚ ᱵᱷᱟᱹᱜᱟᱱᱟ? ᱵᱷᱟᱹᱜᱤ ᱦᱚᱲ ᱚᱠᱚᱭ ᱠᱟᱱᱟ ᱠᱚ? ᱪᱮᱫ ᱞᱮᱠᱟᱱ ᱦᱚᱲ ᱠᱚ ᱵᱷᱟᱹᱜᱟᱱ ᱜᱮᱭᱟ? ᱢᱟᱭᱟᱜ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚᱠᱚ ᱪᱤᱠᱟ ᱦᱚᱪᱚᱜᱼᱟ? ᱤᱧ ᱫᱚᱧ ᱢᱮᱱᱫᱟ, ᱫᱟᱞ ᱦᱚᱪᱚᱜᱼᱟ ᱠᱚ᱾ ᱚᱱᱠᱟᱭ ᱢᱮᱱᱫᱟ? ᱫᱩᱞᱟᱹᱲᱤᱭᱟᱹ, ᱟᱢᱮᱢ ᱢᱟᱭᱟᱜ ᱠᱷᱟᱡ ᱟᱢ ᱦᱚᱸᱢ ᱢᱟᱭᱟ ᱦᱚᱪᱚᱜᱼᱟ᱾ ᱟᱢᱮᱢ ᱨᱟᱸᱜᱟᱜ ᱠᱷᱟᱡ ᱟᱢ ᱦᱚᱸ ᱦᱚᱲ ᱠᱚ ᱨᱟᱸᱜᱟᱣ ᱟᱢᱟ, ᱦᱮᱸ ᱥᱮ ᱵᱟᱝ? ᱟᱢ ᱵᱮᱴᱷᱤᱠᱟᱜ ᱮᱢ ᱪᱤᱠᱟᱭ ᱠᱷᱟᱡ ᱦᱚᱲ ᱦᱚᱸ ᱟᱢ ᱞᱟᱹᱜᱤᱫ ᱵᱮᱴᱷᱤᱠᱟᱜ ᱠᱚ ᱪᱤᱠᱟᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱡᱩᱫᱤ ᱟᱢᱮᱢ ᱢᱟᱭᱟᱜ ᱠᱷᱟᱡ ᱟᱢ ᱦᱚᱸᱢ ᱢᱟᱭᱟ ᱦᱚᱪᱚᱜᱼᱟ᱾ ᱟᱹᱰᱤ ᱵᱷᱟᱹᱜᱤ ᱦᱚᱲ ᱠᱟᱱᱟᱭ, ᱡᱟᱦᱟᱱᱟᱜ ᱚᱠᱛᱮ ᱨᱮᱜᱮ ᱦᱚᱲ ᱟᱢ ᱞᱟᱹᱜᱤᱫ ᱮ ᱢᱟᱭᱟᱜᱼᱟ, ᱟᱢ ᱞᱟᱹᱜᱤᱫ ᱢᱚᱱᱮ ᱡᱷᱤᱡᱟ᱾ ᱦᱟᱞᱮᱞᱩᱭᱟ᱾ ᱪᱮᱫᱟᱜ ᱡᱮ ᱟᱢ ᱚᱱᱠᱟᱱ ᱦᱚᱲ ᱠᱟᱱᱟᱢ, ᱢᱟᱭᱟᱜᱤᱡ ᱠᱟᱱᱟᱢ᱾ ᱟᱢᱮᱱ᱾ ᱟᱪᱪᱷᱟ, ᱢᱟᱭᱟ ᱫᱚ ᱚᱠᱟ ᱥᱮᱫ ᱠᱷᱚᱡ ᱦᱤᱡᱩᱜᱼᱟ? ᱢᱚᱱ ᱠᱷᱚᱡ᱾ ᱮᱠᱷᱮᱱ ᱢᱚᱱ ᱨᱮ ᱡᱚᱛᱚ ᱢᱮᱱᱟᱜᱼᱟ᱾ ᱦᱟᱞᱮᱞᱩᱭᱟ᱾ ᱟᱨ ᱢᱚᱱ ᱠᱷᱚᱱ ᱜᱮ ᱩᱰᱩᱠᱚᱜ ᱠᱟᱱᱟ, ᱦᱮᱸ ᱥᱮ ᱵᱟᱝ? ᱢᱟᱭᱟ ᱫᱚ ᱚᱠᱟ ᱠᱷᱚᱱ ᱩᱰᱩᱠᱚᱜᱼᱟ? ᱪᱮᱫ ᱛᱮ ᱱᱩᱭᱟᱜ ᱢᱚᱱ ᱨᱮᱫᱚ ᱪᱮᱫ ᱫᱟᱭᱟ ᱢᱟᱭᱟ ᱢᱮᱱᱟᱜᱼᱟ? ᱪᱮᱫ ᱦᱚᱸ ᱵᱟᱭ ᱫᱟᱭᱟᱣᱟᱢᱟ, ᱦᱮᱸ ᱥᱮ ᱵᱟᱝ? ᱢᱚᱱ ᱨᱮᱜᱮ ᱵᱟᱹᱱᱩᱜᱼᱟ ᱫᱟᱭᱟ ᱢᱟᱭᱟ ᱜᱮ, ᱟᱫᱚ ᱚᱠᱟᱨᱮ ᱫᱟᱭᱟ ᱫᱟᱲᱮᱭᱟᱜᱼᱟ, ᱦᱮᱸ ᱥᱮ ᱵᱟᱝ? ᱦᱟᱞᱮᱞᱩᱭᱟ, ᱦᱟᱞᱮᱞᱩᱭᱟ᱾ ᱚᱱᱟᱛᱮ ᱢᱚᱱ ᱨᱮ ᱡᱩᱫᱤ ᱚᱱᱟ ᱫᱟᱭᱟ ᱢᱟᱭᱟ ᱢᱮᱱᱟᱜ ᱠᱷᱟᱱ, ᱚᱱᱟ ᱫᱟᱭᱟ ᱢᱟᱭᱟ ᱜᱮ ᱩᱰᱩᱠᱚᱜᱼᱟ, ᱦᱮᱸ ᱥᱮ ᱵᱟᱝ? ᱡᱟᱦᱟᱸᱭ ᱧᱮᱞ ᱛᱮᱜᱮᱢ ᱫᱟᱭᱟᱜᱼᱟ, ᱰᱷᱮᱨ ᱟᱭᱢᱟ ᱫᱤᱱ ᱠᱷᱚᱱ ᱵᱟᱠᱚ ᱡᱚᱢ ᱠᱟᱜᱼᱟ, ᱦᱮᱸ? ᱦᱮᱸ, ᱮᱢᱟ ᱠᱚ ᱦᱩᱭᱩᱜᱼᱟ, ᱦᱮᱸ ᱥᱮ ᱵᱟᱝ? ᱵᱟᱢ ᱚᱱᱠᱟᱭᱟ? ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱫᱟᱭᱟᱜ ᱢᱮ, ᱟᱫᱚᱢ ᱫᱟᱭᱟ ᱚᱪᱚᱜᱼᱟ᱾ ᱫᱩᱞᱟᱹᱲᱤᱭᱟᱹ, ᱢᱟᱹᱥᱤᱦᱤ ᱡᱤᱵᱚᱱ ᱫᱚ ᱟᱹᱰᱤ ᱵᱷᱟᱹᱜᱤ ᱡᱤᱵᱚᱱ ᱠᱟᱱᱟ, ᱟᱹᱰᱤ ᱢᱚᱡᱽ ᱡᱤᱭᱚᱱ ᱠᱟᱱᱟ᱾ ᱛᱮ ᱥᱚᱢᱚᱭ ᱥᱚᱢᱚᱭ ᱦᱩᱫᱤᱥ ᱵᱟᱲᱟᱭᱟ, ᱮᱱᱛᱮ ᱱᱚᱝᱠᱟᱱ ᱠᱟᱛᱷᱟ ᱫᱚ ᱮᱴᱟᱜ ᱦᱚᱲ ᱫᱚ ᱵᱟᱠᱚ ᱧᱟᱢ ᱮᱫᱟ, ᱦᱮᱸ ᱥᱮ ᱵᱟᱝ? ᱟᱵᱚ ᱫᱚ ᱦᱟᱭ ᱨᱮ ᱫᱤᱱᱟᱹᱢ ᱦᱤᱞᱳᱜ, 2 ᱫᱤᱱ ᱛᱟᱭᱚᱢ, 3 ᱫᱤᱱ ᱛᱟᱭᱚᱢ, 4 ᱫᱤᱱ ᱛᱟᱭᱚᱢ, 5 ᱫᱤᱱ ᱛᱟᱭᱚᱢ ᱮᱢ ᱧᱟᱢ ᱤᱫᱤᱭᱮᱫ ᱠᱟᱱᱟ, ᱦᱮᱸ ᱥᱮ ᱵᱟᱝ? ᱟᱪᱪᱷᱟ, ᱞᱟᱦᱟ ᱯᱮ ᱧᱟᱢ ᱵᱟᱲᱟᱭᱮᱫ ᱛᱟᱦᱮᱱ ᱜᱮᱭᱟ ᱱᱚᱝᱠᱟᱱ ᱠᱟᱛᱷᱟ? ᱟᱨ ᱜᱟᱞᱢᱟᱨᱟᱣ ᱠᱚᱨᱮ ᱞᱟᱹᱭ ᱵᱟᱲᱟᱭᱮᱫ ᱛᱟᱦᱮᱱ ᱜᱮᱭᱟ ᱠᱚ? ᱯᱮᱲᱟ ᱦᱚᱲᱚᱜ ᱮᱢ ᱪᱟᱞᱟᱣ ᱞᱮᱱᱠᱷᱟᱡ, ᱡᱟᱦᱟᱱᱟᱜ ᱢᱤᱴᱤᱝ ᱨᱮ, ᱦᱟᱜᱽᱨᱟ ᱢᱟᱢᱟᱜ ᱨᱮ, ᱵᱤᱥᱚᱭ ᱦᱮᱢᱚᱱᱛᱚᱣᱟᱜ ᱨᱮ ᱧᱟᱢᱚᱜᱼᱟ? ᱢᱚᱱ ᱨᱮᱭᱟᱜ ᱠᱟᱛᱷᱟᱭ ᱞᱟᱹᱭ ᱢᱟ᱾ ᱦᱟᱞᱮᱞᱩᱭᱟ, ᱦᱟᱞᱮᱞᱩᱭᱟ᱾ ᱢᱚᱱ ᱨᱮᱭᱟᱜ ᱠᱟᱛᱷᱟ ᱫᱚ ᱵᱟᱭ ᱞᱟᱹᱭ ᱟᱢᱟ, ᱪᱮᱫᱟᱜ ᱡᱮ ᱟᱭᱟᱜ ᱢᱚᱱ ᱨᱮᱜᱮ ᱚᱱᱟ ᱠᱚ ᱵᱟᱹᱱᱩᱜᱼᱟ, ᱦᱮᱸ ᱥᱮ ᱵᱟᱝ? ᱦᱟᱞᱮᱞᱩᱭᱟ᱾ ᱤᱱᱟᱹ ᱛᱟᱭᱚᱢ ᱢᱚᱱ ᱨᱮ ᱱᱟᱯᱟᱭ ᱠᱚᱜᱮ ᱠᱚ ᱵᱷᱟᱹᱜᱟᱱᱟ᱾ ᱩᱱᱠᱩ ᱫᱚ ᱮᱴᱟᱜ ᱦᱚᱲ ᱫᱚ ᱵᱟᱠᱚ ᱧᱮᱞᱮᱭᱟ, ᱤᱥᱚᱨ ᱠᱚ ᱧᱮᱞᱮᱭᱟ᱾ ᱦᱟᱞᱮᱞᱩᱭᱟ᱾ ᱡᱩᱫᱤ ᱫᱩᱞᱟᱹᱲᱤᱭᱟᱹ ᱢᱚᱱ ᱨᱮᱢ ᱱᱟᱯᱟᱭ ᱟᱨᱮᱢ ᱵᱷᱟᱹᱜᱤ ᱞᱮᱱᱠᱷᱟᱱ, ᱟᱢ ᱫᱚ 100% ᱤᱥᱚᱨᱮᱢ ᱧᱮᱞᱮ ᱜᱮᱭᱟ᱾ ᱦᱟᱞᱮᱞᱩᱭᱟ᱾ ᱟᱢ ᱫᱚ ᱚᱠᱚᱭ ᱦᱚᱸ ᱩᱱᱤ ᱵᱟᱝ ᱧᱮᱞᱮ ᱞᱟᱹᱜᱤᱫ ᱫᱚ ᱵᱟᱭ ᱟᱠᱚᱴ ᱫᱟᱲᱮᱭᱟᱢᱟ, ᱩᱱᱤᱢ ᱧᱮᱞ ᱛᱮᱦᱚᱸᱢ ᱧᱮᱞᱮᱭᱟ᱾ ᱱᱚᱰᱮ ᱪᱮᱫ ᱦᱩᱭᱩᱜ ᱡᱚᱲᱟ?